ᱛᱮᱦᱮᱧ ᱫᱚ ᱱᱚᱣᱟ ᱯᱨᱤᱯᱳᱡᱤᱥᱚᱱ ᱣᱟᱨᱰ ᱥᱮ ᱟᱹᱲᱟᱹ ᱠᱚ ᱡᱟᱦᱟᱸ ᱱᱚᱰᱮ ᱢᱮᱱᱟᱜᱼᱟ, ᱱᱚᱣᱟ ᱤᱱ, ᱴᱩ ᱟᱨ ᱤᱱᱴᱩ, ᱱᱚᱜᱼᱚ ᱱᱚᱣᱟ ᱯᱮᱭᱟ ᱣᱟᱨᱰ ᱥᱮ ᱟᱹᱲᱟᱹ, ᱱᱚᱣᱟ ᱠᱚ ᱣᱟᱨᱰ ᱚᱠᱟ ᱴᱷᱮᱱ ᱟᱨ ᱚᱠᱟ ᱚᱠᱛᱚ ᱱᱚᱣᱟ ᱥᱮᱱᱴᱮᱱᱥ ᱨᱮ ᱤᱭᱩᱡᱚᱜ ᱠᱟᱱᱟ ᱥᱮ ᱵᱮᱣᱦᱟᱨᱚᱜ ᱠᱟᱱᱟ, ᱚᱱᱟᱜᱮ ᱪᱟᱨᱪᱟᱭ ᱦᱩᱭᱩᱜᱼᱟ᱾ ᱛᱚ ᱱᱚᱰᱮ ᱥᱮᱱᱴᱮᱱᱥ ᱠᱚ ᱚᱞ ᱦᱩᱭ ᱠᱟᱱᱟ ᱪᱮᱫ, ᱡᱮ "The girl is in the garden", ᱢᱮᱱᱮᱫ ᱠᱩᱲᱤ ᱜᱤᱫᱟᱹᱨ ᱫᱚ ᱵᱟᱜᱽᱣᱟᱱ ᱨᱮ ᱢᱮᱱᱟᱭᱟ᱾ ᱟᱫᱚ ᱱᱚᱜᱼᱚ ᱱᱚᱰᱮ ᱡᱟᱦᱟᱸ ᱢᱮᱱᱮᱫ, ᱡᱩᱫᱤ ᱱᱚᱣᱟ ᱤᱱ, ᱱᱚᱜᱼᱚ ᱱᱚᱣᱟ ᱤᱱ ᱫᱚ ᱱᱚᱣᱟ ᱯᱨᱤᱯᱳᱡᱤᱥᱚᱱ ᱟᱹᱲᱟᱹ ᱠᱟᱱᱟ᱾ ᱟᱫᱚ ᱱᱚᱣᱟ ᱤᱱ ᱢᱮᱱᱮᱫ ᱱᱚᱰᱮ ᱵᱚᱱ ᱵᱟᱰᱟᱭ ᱠᱟᱫᱟ, ᱤᱱ ᱢᱮᱱᱮᱫ ᱫᱚ ᱟᱵᱚ ᱫᱚ ᱵᱷᱤᱛᱟᱹᱨ ᱠᱟᱛᱷᱟ ᱵᱚᱱ ᱢᱮᱱᱟ ᱵᱟ ᱵᱷᱤᱛᱨᱤ ᱵᱚᱱ ᱞᱟᱹᱭᱟ᱾ ᱵᱷᱤᱛᱨᱤ, ᱡᱟᱦᱟᱱ ᱚᱲᱟᱜ ᱵᱷᱤᱛᱨᱤ ᱦᱩᱭᱩᱜ ᱥᱮ ᱯᱩᱠᱷᱨᱤ ᱵᱷᱤᱛᱨᱤ ᱦᱩᱭᱩᱜ, ᱵᱤᱨ ᱵᱷᱤᱛᱨᱤ ᱦᱩᱭᱩᱜ, ᱵᱟᱜᱽᱣᱟᱱ ᱵᱷᱤᱛᱨᱤ ᱦᱩᱭᱩᱜ, ᱱᱚᱝᱠᱟᱱᱟᱜ ᱠᱟᱛᱷᱟ ᱵᱚᱱ ᱵᱩᱡᱷᱟᱹᱣ ᱜᱮᱭᱟ᱾ ᱛᱚ ᱱᱚᱰᱮ ᱱᱚᱣᱟ ᱜᱮ ᱵᱩᱡᱽ ᱛᱮ, ᱱᱚᱰᱮ ᱵᱟᱜᱽᱣᱟᱱ ᱨᱮ ᱠᱟᱛᱷᱟ ᱢᱮᱱᱟᱜᱼᱟ, ᱵᱟᱜᱽᱣᱟᱱ ᱨᱮ᱾ ᱟᱫᱚ ᱱᱚᱜᱼᱚ ᱱᱚᱣᱟ ᱨᱮ ᱟᱹᱲᱟᱹ ᱛᱮᱜᱮ ᱱᱚᱜᱼᱚ ᱱᱚᱣᱟ ᱵᱷᱤᱛᱤᱨ ᱨᱮᱭᱟᱜ ᱠᱟᱛᱷᱟᱭ ᱱᱚᱰᱮ ᱯᱷᱩᱴᱮᱞ ᱦᱚᱪᱚᱭᱮᱫᱟ ᱥᱮ ᱵᱩᱡᱷᱟᱹᱣ ᱮᱫᱟ᱾ ᱛᱚ ᱱᱚᱰᱮ ᱢᱮᱱᱫᱚ ᱜᱟᱨᱰᱮᱱ ᱢᱮᱱᱮᱫ ᱵᱟᱜᱽᱣᱟᱱ, ᱟᱨ ᱱᱚᱰᱮ ᱱᱚᱣᱟ ᱤᱱ, ᱱᱚᱣᱟ ᱤᱱ ᱛᱮ ᱱᱚᱣᱟ ᱨᱮ, ᱡᱟᱦᱟᱸ ᱵᱷᱤᱛᱤᱨ ᱨᱮ, ᱚᱱᱟ ᱠᱟᱛᱷᱟ ᱱᱚᱰᱮ ᱵᱩᱡᱷᱟᱹᱜ ᱠᱟᱱᱟ ᱥᱮ ᱯᱷᱩᱴᱮᱞᱚᱜ ᱠᱟᱱᱟ᱾ ᱛᱚ ᱱᱚᱣᱟ ᱢᱤᱫᱴᱟᱝ ᱢᱤᱫᱴᱟᱝ ᱢᱮᱱᱮᱫ ᱡᱩᱫᱤ ᱵᱚᱱ ᱵᱩᱡᱷᱟᱹᱣᱟ, ᱱᱚᱝᱠᱟ ᱠᱟᱱᱟ, ᱫᱤ ᱜᱟᱨᱞ ᱢᱮᱱᱮᱫ ᱠᱩᱲᱤ ᱜᱤᱫᱽᱨᱟᱹ ᱫᱚ, ᱤᱡᱽ᱾ ᱟᱫᱚ ᱱᱚᱰᱮ ᱠᱟᱹᱴᱤᱡ ᱪᱩᱞᱩᱝ ᱵᱟᱰᱟᱭ ᱞᱟᱹᱠᱛᱤ ᱠᱟᱱᱟ, ᱤᱝᱨᱮᱡᱤ ᱥᱮᱱᱴᱮᱱᱥ ᱠᱷᱮᱛᱨᱮ ᱫᱚ ᱱᱚᱰᱮ ᱱᱚᱣᱟ ᱵᱷᱟᱨᱵ ᱢᱮᱱᱮᱫ, ᱵᱷᱟᱨᱵ ᱢᱮᱱᱮᱫ ᱟᱵᱚ ᱫᱚ ᱡᱟᱦᱟᱸ ᱵᱚᱱ ᱢᱮᱛᱟᱜ ᱠᱟᱱᱟ ᱠᱟᱱᱣᱟ᱾ ᱱᱚᱜᱼᱚ ᱱᱚᱣᱟ ᱠᱟᱱᱣᱟ ᱟᱹᱲᱟᱹ ᱫᱚ ᱞᱟᱜᱟᱜ ᱜᱮᱭᱟ, ᱵᱟᱝᱠᱷᱟᱱ ᱫᱚ ᱢᱤᱫᱴᱟᱝ ᱥᱮᱱᱴᱮᱱᱥ ᱥᱮ ᱟᱹᱭᱟᱹᱛ ᱫᱚ ᱵᱟᱝ ᱦᱩᱭᱩᱜᱼᱟ᱾ ᱱᱚᱣᱟ ᱫᱚ ᱤᱝᱨᱮᱡᱤ ᱜᱨᱟᱢᱟᱨ ᱨᱮᱭᱟᱜ ᱟᱹᱱ ᱟᱹᱨᱤ ᱞᱮᱠᱟᱛᱮ ᱥᱮ ᱨᱩᱞᱥ ᱞᱮᱠᱟᱛᱮ᱾ ᱛᱚ ᱚᱱᱟ ᱦᱚᱛᱮᱡ ᱛᱮ ᱱᱚᱰᱮ ᱤᱡᱽ ᱢᱮᱱᱟᱜᱼᱟ᱾ ᱟᱫᱚ ᱱᱚᱰᱮ ᱫᱤ ᱜᱟᱨᱞ ᱢᱮᱱᱮᱫ ᱠᱩᱲᱤ ᱜᱤᱫᱟᱹᱨ ᱫᱚ ᱚᱠᱟᱨᱮ ᱢᱮᱱᱟᱭᱟ? ᱤᱱ ᱫᱟ ᱜᱟᱨᱰᱮᱱ, ᱢᱮᱱᱫᱚ ᱵᱟᱜᱽᱣᱟᱱ ᱨᱮ ᱢᱮᱱᱟᱭᱟ᱾ ᱛᱟᱦᱞᱮ ᱦᱚᱸᱜᱼᱚ ᱱᱚᱣᱟ ᱤᱱ, ᱱᱚᱣᱟ ᱤᱱ ᱫᱚ ᱦᱩᱭᱱᱟ ᱯᱨᱤᱯᱳᱡᱤᱥᱚᱱ ᱣᱟᱨᱰ ᱥᱮ ᱟᱹᱲᱟᱹ᱾ ᱚᱱᱠᱟᱜᱮ ᱱᱚᱰᱮ 2 ᱱᱚᱢᱵᱚᱨ ᱨᱮ ᱢᱮᱱᱟᱜᱼᱟ, the girl is coming into. ᱱᱚᱰᱮ ᱯᱨᱤᱯᱳᱡᱤᱥᱚᱱ ᱣᱟᱨᱰ ᱪᱮᱫ ᱢᱮᱱᱟᱜᱼᱟ? ᱱᱚᱰᱮ ᱫᱚ ᱢᱮᱱᱟᱜᱼᱟ ᱤᱱᱴᱩ᱾ ᱪᱮᱫᱟᱜ ᱢᱮᱱᱟᱜᱼᱟ? ᱡᱮ ᱤᱱᱴᱩ ᱫᱟ ᱜᱟᱨᱰᱮᱱ᱾ ᱱᱚᱰᱮ ᱫᱚ ᱪᱮᱫ ᱮ ᱞᱟᱹᱭᱫᱟ? ᱡᱮ ᱠᱩᱲᱤ ᱜᱤᱫᱟᱹᱨ ᱫᱚ, ᱢᱮᱱᱮᱫ ᱫᱤ ᱜᱟᱨᱞ, ᱱᱚᱰᱮ ᱞᱟᱹᱭᱫᱟ ᱠᱩᱲᱤ ᱜᱤᱫᱟᱹᱨ ᱫᱚ is coming into. ᱛᱟᱦᱞᱮ ᱠᱟᱢᱤᱝ ᱢᱮᱱᱮᱫ ᱱᱚᱰᱮ ᱦᱤᱡᱩᱜ ᱥᱮ ᱵᱚᱞᱚᱱ ᱠᱟᱱᱟ᱾ ᱚᱠᱟᱨᱮᱭ ᱵᱚᱞᱚᱱ ᱠᱟᱱᱟ? ᱵᱟᱜᱽᱣᱟᱱ ᱨᱮ᱾ ᱛᱟᱦᱞᱮ ᱱᱚᱜᱼᱚ ᱱᱚᱣᱟ ᱨᱮ ᱠᱟᱛᱷᱟ, ᱟᱵᱚ ᱫᱚ ᱢᱮᱱ ᱜᱟᱱᱚᱜᱼᱟ ᱵᱷᱤᱛᱟᱹᱨ ᱨᱮ ᱡᱟᱦᱟᱸᱭ ᱵᱚᱞᱚᱱ ᱠᱟᱱᱟ, ᱵᱟᱜᱽᱣᱟᱱ ᱵᱷᱤᱛᱤᱨ ᱨᱮ, ᱵᱷᱤᱛᱤᱨ ᱨᱮ ᱠᱟᱛᱷᱟ ᱵᱩᱡᱷᱟᱹᱜ ᱠᱟᱱᱟ ᱱᱚᱰᱮ ᱫᱚ, ᱵᱷᱤᱛᱤᱨ ᱨᱮ, ᱵᱷᱤᱛᱤᱨ ᱨᱮ᱾ ᱱᱚᱜᱼᱚ ᱱᱚᱣᱟ ᱵᱷᱤᱛᱤᱨ ᱨᱮ ᱠᱟᱛᱷᱟ ᱱᱚᱰᱮ ᱨᱮᱭ, ᱱᱚᱜᱼᱚ ᱱᱚᱣᱟ ᱟᱹᱲᱟᱹ ᱛᱮᱜᱮᱭ ᱵᱩᱡᱷᱟᱹᱣ ᱦᱚᱪᱚ ᱠᱮᱫᱟ ᱡᱮ ᱵᱟᱜᱽᱣᱟᱱ ᱵᱷᱤᱛᱤᱨ ᱨᱮᱭ ᱵᱚᱞᱚᱱ ᱠᱟᱱᱟ᱾ ᱢᱮᱱᱫᱚ ᱱᱚᱰᱮ ᱠᱟᱢᱤᱝ ᱤᱱᱴᱩ, ᱢᱟᱱᱮ ᱵᱚᱞᱚᱱ ᱠᱟᱱᱟᱭ ᱱᱚᱰᱮ ᱫᱚ, ᱠᱟᱢᱤᱝ ᱤᱱᱴᱩ ᱫᱟ ᱜᱟᱨᱰᱮᱱ᱾ ᱚᱠᱟᱨᱮᱭ ᱵᱚᱞᱚᱱ ᱠᱟᱱᱟ? ᱵᱟᱜᱽᱣᱟᱱ ᱨᱮᱭ ᱵᱚᱞᱚᱱ ᱠᱟᱱᱟ᱾ ᱛᱚ ᱱᱚᱜᱼᱚ ᱱᱚᱣᱟ ᱱᱚᱰᱮᱱᱟᱜ ᱢᱮᱱᱮᱫ ᱫᱚ ᱵᱩᱡᱷᱟᱹᱣ ᱠᱟᱱᱟ᱾ ᱚᱱᱠᱟᱜᱮ 3 ᱱᱚᱢᱵᱚᱨ ᱨᱮ ᱪᱮᱫ? He goes to Kolkata daily, ᱢᱮᱱᱮᱫ ᱩᱱᱤ ᱫᱤᱱᱟᱹᱢ ᱠᱳᱞᱠᱟᱛᱟᱭ ᱪᱟᱞᱟᱜᱼᱟ, ᱠᱳᱞᱠᱟᱛᱟᱭ ᱪᱟᱞᱟᱜᱼᱟ᱾ ᱱᱚᱜᱼᱚ ᱱᱚᱣᱟ ᱠᱳᱞᱠᱟᱛᱟᱭ ᱢᱮᱱᱫᱚ ᱠᱳᱞᱠᱟᱛᱟ ᱠᱷᱚᱱᱟᱜ ᱱᱚᱜᱼᱚ ᱱᱟ ᱡᱮ ᱩᱭ, ᱩᱭ ᱡᱟᱦᱟᱸ ᱱᱚᱰᱮ ᱥᱮᱞᱮᱫ ᱮᱱ ᱫᱚ, ᱱᱚᱜᱼᱚ ᱱᱟ ᱩᱭ ᱦᱚᱛᱮᱡ ᱛᱮ ᱠᱟᱛᱟᱭ ᱥᱮ ᱭᱚ ᱵᱚᱱ ᱢᱮᱱ ᱫᱟᱲᱮᱭᱟᱜᱼᱟ, ᱢᱩᱪᱟᱹᱫ ᱨᱮ ᱱᱚᱰᱮ ᱥᱮᱞᱮᱫᱚᱜ ᱠᱟᱱᱛᱮ ᱱᱚᱣᱟ ᱴᱩ ᱯᱨᱤᱯᱳᱡᱤᱥᱚᱱ ᱱᱚᱰᱮ ᱱᱚᱣᱟ ᱵᱩᱡᱷᱟᱹᱣ ᱦᱚᱪᱚᱭᱮᱫᱟ ᱥᱮ ᱱᱚᱰᱮ ᱤᱭᱩᱡᱚᱜ ᱠᱟᱱᱟ ᱡᱮ he goes to Kolkata daily᱾ ᱛᱟᱦᱞᱮ ᱩᱱᱤ ᱫᱤᱱᱟᱹᱢ, ᱢᱮᱱᱫᱚ ᱰᱮᱞᱤ, ᱛᱟᱦᱞᱮ ᱫᱤᱱᱟᱹᱢ, ᱟᱨ ᱦᱤ ᱨᱮᱭᱟᱜ ᱢᱮᱱᱮᱫ ᱵᱚᱱ ᱵᱟᱲᱟᱭᱟ ᱩᱱᱤ, ᱜᱳᱡᱽ ᱢᱮᱱᱮᱫ ᱪᱟᱞᱟᱜᱼᱟᱭ᱾ ᱦᱮᱸ, ᱠᱳᱞᱠᱟᱛᱟᱭ ᱪᱟᱞᱟᱜᱼᱟ᱾ ᱪᱮᱫᱟᱜ ᱥᱮ ᱱᱚᱰᱮ ᱪᱟᱞᱟᱜ ᱟᱭ ᱡᱩᱫᱤ ᱢᱮᱱ ᱦᱩᱭ ᱠᱚᱜᱼᱟ, ᱱᱚᱣᱟ ᱟᱭ ᱠᱟᱛᱷᱟ ᱜᱮ ᱱᱟᱜᱼᱟ ᱱᱚᱣᱟ ᱠᱳᱞᱠᱟᱛᱟᱭ, ᱢᱟᱱᱮ ᱱᱚᱰᱮ ᱠᱳᱞᱠᱟᱛᱟ ᱨᱮ ᱱᱚᱣᱟ ᱴᱷᱟᱶ ᱨᱮᱭᱟᱜ ᱡᱟᱭᱜᱟ ᱨᱮ ᱱᱚᱰᱮ ᱥᱮᱞᱮᱫ ᱟᱠᱟᱱᱟ᱾ ᱛᱚ ᱱᱚᱜᱼᱚ ᱱᱚᱣᱟ ᱦᱚᱛᱮᱡ ᱛᱮ ᱱᱚᱰᱮ ᱡᱮᱦᱮᱛᱩ ᱪᱟᱞᱟᱜ ᱠᱟᱛᱷᱟ ᱵᱩᱡᱷᱟᱹᱜ ᱠᱟᱱᱟ, ᱢᱤᱫᱴᱟᱝ ᱴᱷᱟᱶ ᱠᱷᱚᱱ ᱟᱨ ᱢᱤᱫᱴᱟᱝ ᱴᱷᱟᱶ ᱨᱮ ᱡᱩᱫᱤ ᱪᱟᱞᱟᱜ ᱠᱟᱛᱷᱟ ᱵᱩᱡᱷᱟᱹᱜᱼᱟ, ᱮᱸᱰᱮᱠᱷᱟᱱ ᱫᱚ ᱯᱨᱤᱯᱳᱡᱤᱥᱚᱱ ᱴᱩ ᱚᱸᱰᱮ ᱤᱭᱩᱡᱚᱜᱼᱟ ᱥᱮ ᱵᱮᱣᱦᱟᱨᱚᱜᱼᱟ᱾ ᱛᱚ ᱚᱱᱠᱟᱜᱮ ᱱᱚᱰᱮ 4 ᱱᱟᱢᱵᱟᱨ ᱨᱮ ᱢᱮᱱᱟᱜᱼᱟ ᱪᱮᱫ? He likes to draw pictures, ᱢᱮᱱᱮᱫ ᱩᱱᱤ ᱪᱷᱚᱵᱤ ᱟᱨ ᱵᱟᱝ ᱵᱚᱸᱜᱟ ᱵᱚᱱ ᱢᱮᱱ ᱫᱟᱲᱮᱭᱟᱜᱼᱟ᱾ ᱛᱟᱦᱞᱮ ᱪᱷᱚᱵᱤ ᱵᱟᱝᱠᱷᱟᱱ ᱵᱚᱸᱜᱟ ᱠᱚ ᱟᱸᱠᱟᱣᱮ ᱠᱩᱥᱤᱭᱟᱜᱼᱟ᱾ ᱱᱚᱰᱮ ᱞᱟᱭᱤᱠᱥ ᱢᱮᱱᱫᱚ ᱠᱩᱥᱤᱭᱟᱜᱼᱟ, ᱟᱨ ᱰᱨᱚ ᱨᱮᱭᱟᱜ ᱢᱮᱱᱮᱫ ᱟᱸᱠᱟᱣ᱾ ᱟᱫᱚ ᱟᱸᱠᱟᱣ ᱢᱮᱱᱮᱫ ᱱᱚᱰᱮ ᱫᱚ ᱟᱸᱠᱟᱣᱮ, ᱚᱱᱮ ᱚᱱᱟ ᱟᱸᱠᱟᱣᱮ, ᱣᱮ ᱠᱟᱛᱷᱟ, ᱡᱟᱦᱟᱸ ᱫᱚ ᱮ ᱱᱚᱰᱮ ᱱᱚᱰᱮ ᱥᱮᱞᱮᱫᱚᱜ ᱠᱟᱱ ᱥᱮ ᱡᱳᱜᱚᱜ ᱠᱟᱱ, ᱱᱚᱜᱼᱚ ᱱᱚᱣᱟ ᱦᱚᱛᱮᱡ ᱛᱮᱜᱮ ᱯᱨᱤᱯᱳᱡᱤᱥᱚᱱ ᱴᱩ ᱨᱮᱭᱟᱜ ᱵᱮᱣᱦᱟᱨ ᱫᱚ ᱥᱮ ᱤᱭᱩᱡᱽ ᱫᱚ ᱢᱮᱱᱟᱜᱼᱟ ᱥᱮ ᱤᱭᱩᱡᱚᱜ ᱠᱟᱱᱟ᱾ ᱛᱚ ᱱᱚᱜᱼᱚ ᱱᱚᱝᱠᱟ ᱱᱚᱣᱟ, ᱚᱱᱟ ᱦᱚᱛᱮᱡ ᱛᱮ ᱱᱚᱣᱟ ᱯᱨᱤᱯᱳᱡᱤᱥᱚᱱ ᱡᱟᱦᱟᱸ ᱴᱩ ᱣᱟᱨᱰ ᱠᱟᱱᱟ ᱥᱮ ᱱᱚᱣᱟ ᱴᱩ ᱣᱟᱨᱰ ᱱᱚᱰᱮ ᱤᱭᱩᱡᱽ ᱟᱠᱟᱱᱟ᱾ 5 ᱱᱚᱢᱵᱚᱨ ᱨᱮ ᱪᱮᱫ ᱢᱮᱱᱟᱜᱼᱟ? 5 ᱱᱚᱢᱵᱚᱨ ᱨᱮ ᱢᱮᱱᱟᱜᱼᱟ, Man wants to live long. ᱱᱚᱰᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱮ ᱱᱚᱰᱮ ᱫᱚ ᱢᱮᱱ, ᱢᱮᱱᱮᱫ ᱦᱚᱲ ᱥᱮ ᱢᱟᱹᱱᱢᱤ ᱵᱚᱱ ᱢᱮᱱ ᱫᱟᱲᱮᱭᱟᱜᱼᱟ ᱥᱮ ᱵᱚᱱ ᱵᱩᱡᱷᱟᱹᱣᱟ᱾ ᱣᱟᱱᱴ ᱢᱮᱱᱮᱫ ᱱᱚᱰᱮ ᱪᱮᱫ ᱵᱩᱡᱷᱟᱹᱜᱼᱟ? ᱠᱷᱚᱡᱚᱜᱼᱟ, ᱠᱷᱚᱡᱚᱜᱼᱟ ᱥᱮᱠᱚ ᱠᱷᱚᱡᱚᱜ ᱠᱟᱱᱟ᱾ ᱛᱟᱦᱞᱮ ᱴᱩ ᱞᱤᱵᱷ ᱞᱚᱝ ᱢᱮᱱᱫᱚ ᱰᱷᱮᱨ ᱫᱤᱱ, ᱱᱚᱣᱟ ᱞᱚᱝ ᱠᱟᱛᱷᱟ ᱫᱚ ᱦᱩᱭᱩᱜ ᱠᱟᱱᱟ ᱰᱷᱮᱨ ᱫᱤᱱ᱾ ᱪᱮᱫ ᱠᱚ ᱠᱷᱚᱡᱚᱜ ᱠᱟᱱᱟ ᱱᱚᱰᱮ? ᱞᱤᱵᱷ, ᱱᱚᱰᱮ ᱠᱤᱱᱛᱩ ᱞᱤᱵᱷ ᱢᱮᱱᱛᱮ ᱫᱚ ᱟᱵᱚ ᱫᱚ ᱵᱚᱥᱠᱚᱛ ᱠᱟᱛᱷᱟ ᱵᱚᱱ ᱵᱩᱡᱷᱟᱹᱣᱟ, ᱵᱚᱥᱠᱚᱛ, ᱵᱚᱥᱠᱚᱛ ᱠᱟᱛᱷᱟ ᱵᱩᱡᱷᱟᱹᱜᱼᱟ᱾ ᱢᱮᱱᱠᱷᱟᱱ ᱱᱚᱰᱮ ᱫᱚ ᱪᱮᱫ ᱵᱩᱡᱷᱟᱹᱣ ᱠᱟᱱᱟ? ᱱᱚᱣᱟ ᱞᱤᱵᱷ ᱨᱮᱭᱟᱜ ᱢᱮᱱᱮᱫ ᱫᱚ ᱵᱟᱧᱪᱟᱜ᱾ ᱱᱚᱰᱮ ᱫᱚ ᱵᱟᱧᱪᱟᱜ ᱠᱟᱛᱷᱟ ᱥᱮ ᱢᱮᱱᱮᱫ ᱱᱚᱰᱮ ᱫᱚ ᱵᱩᱡᱷᱟᱹᱜ ᱠᱟᱱᱟ ᱞᱤᱵᱷ ᱢᱮᱱᱛᱮ ᱫᱚ᱾ ᱛᱚ ᱚᱱᱟ ᱞᱮᱠᱟᱛᱮ ᱪᱮᱫ ᱦᱩᱭᱱᱟ? ᱡᱮ ᱦᱚᱲ ᱰᱷᱮᱨ ᱫᱤᱱ ᱵᱟᱧᱪᱟᱜ ᱠᱚ ᱠᱷᱚᱡᱚᱜᱼᱟ᱾ ᱚᱱᱟ ᱨᱮᱭᱟᱜ ᱜᱮ ᱡᱟᱦᱟᱸ ᱤᱝᱨᱮᱡᱤ ᱛᱮ ᱴᱨᱟᱱᱥᱞᱮᱥᱚᱱ ᱞᱮᱠᱷᱟᱱ ᱪᱮᱫ ᱦᱩᱭᱱᱟ? ᱡᱮ man wants to live long. ᱟᱫᱚ ᱱᱚᱰᱮ ᱱᱚᱜᱼᱚ ᱱᱚᱣᱟ ᱡᱟᱦᱟᱸ ᱯᱨᱤᱯᱳᱡᱤᱥᱚᱱ, ᱡᱟᱦᱟᱸ ᱣᱟᱨᱰ ᱴᱩ, ᱚᱱᱟ ᱫᱚ ᱱᱚᱰᱮ ᱱᱤᱭᱟᱹ ᱦᱚᱛᱮᱡ ᱛᱮᱜᱮ ᱟᱹᱰᱤ ᱫᱤᱱ ᱱᱚᱜᱼᱚᱭ ᱡᱮ ᱵᱟᱧᱪᱟᱜ ᱠᱚ ᱠᱷᱚᱡᱚᱜᱼᱟ, ᱢᱮᱱᱫᱚ ᱱᱚᱰᱮ ᱫᱚ ᱡᱮᱞᱮᱧ ᱠᱟᱛᱷᱟ ᱥᱮ ᱟᱹᱰᱤ ᱫᱤᱱ ᱨᱮᱭᱟᱜ ᱠᱟᱛᱷᱟ ᱦᱚᱛᱮᱡ ᱛᱮ ᱱᱚᱰᱮ ᱴᱩ ᱤᱭᱩᱡᱽ ᱟᱠᱟᱱᱟ᱾ ᱱᱚᱰᱮ 6 ᱱᱚᱢᱵᱚᱨ ᱨᱮ ᱢᱮᱱᱟᱜᱼᱟ, Nobody wants to support failures. ᱢᱮᱱᱮᱫ ᱱᱚᱝᱠᱟᱱᱟᱜ ᱠᱟᱛᱷᱟ ᱠᱟᱱᱟ, ᱚᱠᱚᱭ ᱦᱚᱸ ᱯᱤᱸᱫᱽᱞᱟᱹ ᱦᱚᱲ ᱫᱚ ᱵᱟᱠᱚ ᱯᱟᱹᱛᱭᱟᱹᱣ ᱟᱠᱚᱣᱟ᱾ ᱟᱫᱚ ᱱᱚᱜᱼᱚᱭ ᱡᱮ ᱱᱩᱱ ᱢᱟᱨᱟᱝ ᱱᱚᱣᱟ ᱟᱹᱭᱟᱹᱛ, ᱱᱚᱰᱮ ᱱᱚᱣᱟ ᱢᱮᱱᱮᱫ ᱠᱚ ᱠᱟᱹᱴᱤᱡ ᱵᱚᱱ ᱵᱩᱡᱽ ᱛᱚᱨᱟ ᱞᱮᱜᱮ᱾ ᱢᱮᱱ ᱪᱮᱫ, ᱱᱳᱵᱚᱰᱤ ᱨᱮᱭᱟᱜ ᱢᱮᱱᱮᱫ ᱫᱚ ᱦᱩᱭᱩᱜ ᱠᱟᱱᱟ ᱚᱠᱚᱭ ᱦᱚᱸ, ᱟᱨ ᱱᱚᱣᱟ ᱯᱷᱮᱞᱤᱭᱳᱨᱥ ᱨᱮᱭᱟᱜ ᱢᱮᱱᱮᱫ ᱦᱩᱭᱩᱜ ᱠᱟᱱᱟ ᱯᱤᱸᱫᱽᱞᱟᱹ ᱦᱚᱲ ᱫᱚ᱾ ᱟᱨ ᱣᱟᱱᱴᱥ ᱴᱩ ᱥᱟᱯᱳᱨᱴ ᱢᱮᱱᱮᱫ, ᱚᱱᱟ ᱨᱮᱭᱟᱜ ᱢᱮᱱᱮᱫ ᱫᱚ ᱦᱩᱭᱩᱜ ᱠᱟᱱᱟ ᱵᱟᱠᱚ ᱯᱟᱹᱛᱭᱟᱹᱣ ᱟᱠᱚᱣᱟ᱾ ᱢᱟᱱᱮ ᱱᱚᱜᱼᱚ ᱱᱚᱣᱟ ᱦᱩᱭᱩᱜ ᱠᱟᱱᱟ ᱱᱚᱣᱟ ᱨᱮᱭᱟᱜ ᱢᱮᱱᱮᱫ᱾ ᱣᱟᱱᱴᱥ ᱴᱩ ᱥᱟᱯᱳᱨᱴ, ᱵᱟᱠᱚ ᱯᱟᱹᱛᱭᱟᱹᱣ ᱟᱠᱚᱣᱟ᱾ ᱟᱨ ᱱᱳᱵᱚᱰᱤ ᱢᱮᱱᱮᱫ ᱚᱠᱚᱭ ᱦᱚᱸ, ᱟᱨ ᱯᱷᱮᱞᱤᱭᱳᱨᱥ ᱢᱮᱱᱮᱫ ᱯᱤᱸᱫᱽᱞᱟᱹ ᱦᱚᱲ ᱫᱚ᱾ ᱟᱫᱚ ᱱᱚᱜᱼᱚ ᱱᱚᱣᱟ ᱜᱮ ᱱᱚᱣᱟ ᱤᱝᱞᱤᱥ ᱨᱮᱭᱟᱜ ᱥᱟᱱᱛᱟᱲᱤ ᱢᱮᱱᱮᱫ ᱫᱚ ᱦᱩᱭᱩᱜ ᱠᱟᱱᱟ᱾ ᱛᱚ ᱱᱚᱰᱮ ᱯᱨᱤᱯᱳᱡᱤᱥᱚᱱ ᱣᱟᱨᱰ ᱫᱚ ᱚᱠᱟᱴᱟᱜ ᱠᱟᱱᱟ? ᱛᱟᱦᱞᱮ ᱱᱚᱜᱼᱚ ᱱᱚᱣᱟ ᱴᱩ ᱦᱩᱭᱩᱜ ᱠᱟᱱᱟ ᱯᱨᱤᱯᱳᱡᱤᱥᱚᱱ ᱣᱟᱨᱰ᱾ ᱟᱫᱚ ᱱᱚᱰᱮ ᱦᱚᱸ ᱱᱚᱜᱼᱚᱭ ᱡᱮ ᱵᱟᱠᱚ ᱯᱟᱹᱛᱭᱟᱹᱣ ᱟᱠᱚᱣᱟ, ᱠᱟᱨᱚᱱ ᱛᱤᱥ ᱦᱚᱸ ᱵᱟᱠᱚ ᱯᱟᱹᱛᱭᱟᱹᱣ ᱟᱠᱚᱣᱟ, ᱢᱤᱫ ᱫᱤᱱ ᱨᱮᱭᱟᱜ ᱠᱟᱛᱷᱟ ᱫᱚ ᱵᱟᱝ ᱠᱟᱱᱟ᱾ ᱟᱫᱚ ᱱᱚᱰᱮ ᱡᱟᱦᱟᱸ ᱡᱮᱞᱮᱧ ᱫᱤᱱ ᱵᱩᱡᱷᱟᱹᱜ ᱠᱟᱱ ᱫᱚ, ᱚᱱᱟ ᱞᱮᱠᱟᱛᱮ ᱥᱮ ᱟᱹᱰᱤ ᱫᱤᱱ ᱨᱮᱭᱟᱜ ᱠᱟᱛᱷᱟ ᱵᱩᱡᱷᱟᱹᱜ ᱠᱟᱱ ᱛᱮᱜᱮ ᱱᱚᱰᱮ ᱴᱩ ᱯᱨᱤᱯᱳᱡᱤᱥᱚᱱ ᱫᱚ ᱤᱭᱩᱡᱽ ᱟᱠᱟᱱᱟ ᱥᱮ ᱵᱮᱣᱦᱟᱨ ᱟᱠᱟᱱᱟ᱾ 7 ᱨᱮ ᱪᱮᱫ ᱢᱮᱱᱟᱜᱼᱟ? 7 ᱨᱮ ᱢᱮᱱᱟᱜᱼᱟ, "They sat down to eat", ᱢᱮᱱᱮᱫ ᱩᱱᱠᱩ ᱡᱚᱢ ᱠᱚ ᱫᱩᱲᱩᱵ ᱮᱱᱟ᱾ ᱟᱫᱚ ᱱᱚᱰᱮ ᱱᱚᱜᱼᱚ ᱱᱚᱣᱟ ᱡᱟᱦᱟᱸ ᱥᱮᱱᱴᱮᱱᱥ ᱢᱮᱱᱟᱜ ᱫᱚ ᱥᱮ ᱟᱹᱭᱟᱹᱛ, ᱚᱱᱟ ᱨᱮᱭᱟᱜ ᱢᱮᱱᱮᱫ ᱞᱮᱠᱟᱛᱮ ᱥᱟᱱᱛᱟᱲᱤ ᱱᱚᱰᱮ ᱱᱚᱣᱟ ᱞᱟᱛᱟᱨ ᱨᱮ ᱚᱞ ᱦᱩᱭ ᱟᱠᱟᱱᱟ, ᱥᱮ ᱡᱟᱦᱟᱸ ᱫᱚ ᱱᱚᱝᱠᱟ ᱟᱹᱭᱟᱹᱛ ᱢᱮᱱᱟᱜᱼᱟ, ᱚᱱᱟ ᱫᱚ ᱦᱩᱭᱩᱜ ᱠᱟᱱᱟ, "ᱩᱱᱠᱩ ᱡᱚᱢ ᱠᱚ ᱫᱩᱲᱩᱵ ᱮᱱᱟ᱾" ᱟᱫᱚ ᱱᱚᱰᱮ ᱵᱷᱮᱜᱟᱨ ᱵᱷᱮᱜᱟᱨ ᱡᱩᱫᱤ ᱤᱝᱨᱮᱡᱤ ᱨᱮᱭᱟᱜ ᱥᱟᱱᱛᱟᱲᱤ ᱢᱮᱱᱮᱫ ᱵᱚᱱ ᱯᱟᱸᱡᱟᱭᱟ, ᱚᱱᱟ ᱫᱚ ᱱᱚᱝᱠᱟ ᱦᱩᱭᱩᱜᱼᱟ, ᱡᱟᱦᱟᱸ ᱫᱚ ᱫᱮ ᱢᱟᱱᱮ ᱵᱟᱰᱟᱭ ᱜᱮᱭᱟ ᱵᱚ ᱡᱮ ᱩᱱᱠᱩ, ᱟᱨ ᱥᱮᱴ ᱰᱟᱣᱩᱱ ᱢᱟᱱᱮ ᱫᱩᱲᱩᱵ ᱮᱱᱟ, ᱢᱟᱱᱮ ᱫᱩᱲᱩᱵ ᱮᱱᱟ, ᱛᱤᱨᱮᱠᱚ ᱫᱩᱲᱩᱵ ᱮᱱᱟ, ᱢᱤᱫ ᱜᱷᱟᱹᱲᱤᱡ ᱞᱟᱦᱟ ᱵᱩᱡᱷᱟᱹᱜ ᱠᱟᱱᱟ᱾ ᱱᱚᱝᱠᱟ ᱥᱮᱴ ᱰᱟᱣᱩᱱ, ᱱᱚᱜᱼᱚ ᱱᱟ ᱵᱟᱨᱭᱟ ᱣᱟᱨᱰ ᱛᱮ ᱱᱚᱣᱟ ᱫᱩᱲᱩᱵ ᱮᱱᱟ ᱠᱟᱛᱷᱟ᱾ ᱟᱨ ᱴᱩ ᱤᱴ, ᱢᱮᱱᱮᱫ ᱡᱚᱢ ᱠᱚ ᱫᱩᱲᱩᱵ ᱮᱱᱟ᱾ ᱟᱫᱚ ᱦᱚᱸᱜᱼᱚ ᱱᱟ ᱡᱚᱢ ᱠᱚ ᱨᱮᱭᱟᱜ ᱤᱝᱨᱮᱡᱤ ᱛᱮᱫ ᱫᱚ ᱦᱩᱭᱩᱜ ᱠᱟᱱᱟ ᱴᱩ ᱤᱴ᱾ ᱟᱫᱚ ᱱᱚᱜᱼᱚ ᱱᱚᱰᱮ ᱪᱮᱫ ᱵᱩᱡᱷᱟᱹᱜ ᱠᱟᱱᱟ? ᱫᱩᱲᱩᱵ ᱮᱱᱟ᱾ ᱛᱤᱨᱮᱠᱚ ᱫᱩᱲᱩᱵ ᱮᱱᱟ? ᱢᱤᱫ ᱜᱷᱟᱹᱲᱤᱡ ᱞᱟᱦᱟ᱾ ᱛᱟᱦᱞᱮ ᱫᱩᱲᱩᱵ ᱮᱱᱟ, ᱢᱟᱱᱮ ᱫᱩᱲᱩᱵ ᱮᱱᱟ, ᱡᱚᱢ ᱠᱚ ᱫᱩᱲᱩᱵ ᱮᱱᱟ᱾ ᱢᱟᱱᱮ ᱱᱚᱜᱼᱚᱭ ᱡᱮ ᱡᱮᱞᱮᱧ, ᱱᱚᱣᱟ ᱨᱮᱦᱚᱸ ᱱᱤᱛ ᱜᱮ ᱢᱩᱪᱟᱹᱫ ᱮᱱᱟ ᱚᱱᱠᱟᱱ ᱠᱟᱛᱷᱟ ᱵᱟᱝ ᱵᱩᱡᱷᱟᱹᱜ ᱠᱟᱱᱟ, ᱡᱟᱦᱟᱸ ᱫᱚ ᱛᱚᱸᱜᱮ ᱛᱟᱦᱮᱱ ᱵᱩᱡᱷᱟᱹᱜ ᱠᱟᱱᱟ᱾ ᱚᱱᱟ ᱞᱮᱠᱟ ᱛᱮᱜᱮ ᱱᱚᱰᱮ ᱯᱨᱤᱯᱳᱡᱤᱥᱚᱱ ᱴᱩ ᱣᱟᱨᱰ ᱫᱚ ᱱᱚᱰᱮ ᱤᱭᱩᱡᱽ ᱟᱠᱟᱱᱟ᱾ ᱱᱚᱣᱟ ᱦᱩᱭᱩᱜ ᱠᱟᱱᱟ ᱱᱚᱣᱟ ᱤᱱ ᱴᱩ ᱟᱨ ᱤᱱᱴᱩ ᱯᱨᱤᱯᱳᱡᱤᱥᱚᱱ ᱣᱟᱨᱰ ᱨᱮᱭᱟᱜ ᱤᱭᱩᱡᱽ ᱥᱮ ᱵᱮᱣᱦᱟᱨ ᱛᱮᱫ ᱫᱚ᱾ ᱛᱚ ᱛᱮᱦᱮᱧ ᱱᱚᱰᱮ ᱡᱟᱦᱟᱸ ᱪᱟᱨᱪᱟ ᱦᱩᱭᱱᱟ, ᱱᱚᱣᱟ ᱵᱩᱡᱷᱟᱹᱣ ᱠᱮᱫ ᱜᱮᱭᱟ ᱯᱮ ᱥᱮᱯᱮ ᱟᱸᱜᱚᱪ ᱠᱮᱫ ᱜᱮᱭᱟ᱾ ᱟᱨ ᱟᱯᱮᱭᱟᱜ ᱵᱟᱰᱟᱭ ᱡᱚᱝ ᱞᱮᱠᱟᱱᱟᱜ ᱠᱚᱫᱚ ᱪᱮᱫ ᱡᱮ ᱦᱩᱭᱩᱜ ᱠᱟᱱᱟ? ᱛᱤᱦᱤᱧ ᱡᱟᱦᱟᱸ ᱠᱚ ᱪᱟᱨᱪᱟ ᱦᱩᱭᱱᱟ, ᱚᱱᱟ ᱠᱚᱫᱚ ᱥᱟᱱᱟᱢ ᱠᱚᱜᱮ ᱵᱩᱡᱷᱟᱹᱣ ᱠᱮᱫ ᱜᱮᱭᱟ ᱯᱮ ᱥᱮᱯᱮ ᱟᱸᱜᱚᱪ ᱠᱮᱫ ᱜᱮᱭᱟ᱾ ᱟᱨ ᱟᱯᱮᱭᱟᱜ ᱵᱟᱰᱟᱭ ᱡᱚᱝ ᱞᱮᱠᱟᱱᱟᱜ ᱠᱟᱛᱷᱟ ᱠᱚ ᱠᱚᱢᱮᱱᱴ ᱯᱮ ᱠᱚᱢᱮᱱᱴ ᱵᱚᱠᱥ ᱨᱮ᱾ ᱟᱨ ᱟᱯᱮᱭᱟᱜ ᱠᱚᱢᱮᱱᱴ ᱨᱮᱭᱟᱜ ᱨᱤᱯᱞᱟᱭ, ᱢᱮᱱᱮᱫ ᱛᱮᱞᱟ ᱮᱢ ᱨᱮᱭᱟᱜ ᱵᱷᱤᱰᱤᱭᱳ ᱠᱚ ᱥᱟᱯᱲᱟᱣ ᱦᱩᱭᱩᱜᱼᱟ᱾ ᱢᱟ ᱮᱱᱠᱷᱟᱱ ᱛᱤᱦᱤᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾